ᱡᱚᱦᱟᱨ ᱜᱮ ᱥᱟᱱᱟᱢ ᱦᱩᱫᱤᱥ ᱴᱤᱵᱷᱤ ᱨᱮᱱ ᱧᱮᱧᱮᱞᱤᱭᱟᱹ ᱠᱚ, ᱤᱧ ᱜᱮ ᱞᱚᱵᱟᱱ ᱦᱟᱸᱥᱫᱟ᱾ ᱟᱥᱚᱜ ᱠᱟᱹᱱᱟᱹᱧ ᱥᱟᱱᱟᱢ ᱠᱚᱜᱮ ᱵᱮᱥ ᱵᱟᱲᱟ ᱜᱮ ᱦᱮᱱᱟᱜ ᱯᱮᱭᱟ ᱡᱟᱹᱱᱤᱡ, ᱟᱨ ᱵᱮᱥ ᱵᱟᱲᱟ ᱜᱮ ᱛᱟᱦᱮᱱ ᱯᱮ ᱵᱟᱲᱮ᱾ ᱱᱤᱛ ᱫᱚ ᱟᱸᱡᱚᱢ ᱛᱟᱵᱚᱱ ᱯᱮ ᱥᱟᱱᱛᱟᱲ ᱟᱹᱫᱤᱵᱟᱹᱥᱤ ᱠᱚ ᱥᱟᱞᱟᱜ ᱡᱚᱯᱲᱟᱣ ᱟᱠᱟᱱ ᱠᱷᱚᱵᱚᱨ᱾ ᱟᱵᱚ ᱯᱚᱨᱮ ᱛᱮ, ᱱᱤᱛ ᱞᱟᱭᱤᱵᱷ ᱨᱮ ᱢᱤᱱᱟᱹᱧᱟ, ᱦᱮᱸ, ᱟᱵᱚ ᱫᱟᱞ ᱟᱠᱟᱫ ᱞᱮᱭᱟ ᱠᱚ, ᱟᱢ ᱥᱚᱸᱜᱮ ᱞᱟᱭᱤᱵᱷ ᱨᱮᱜᱮ ᱜᱟᱞᱢᱟᱨᱟᱣ ᱦᱩᱭᱩᱜ ᱠᱟᱱᱟ᱾ ᱠᱷᱚᱵᱚᱨ ᱦᱟᱛᱟᱣ ᱥᱮᱱ ᱦᱩᱭ ᱞᱮᱱᱟ ᱠᱷᱚᱴᱠᱟᱰᱤ᱾ ᱦᱮᱸ, ᱴᱷᱤᱠ ᱜᱮᱯᱮ ᱟᱸᱡᱚᱢ ᱠᱮᱫ ᱛᱟᱵᱚᱱᱟ᱾ ᱫᱟ ᱦᱩᱞ ᱱᱤᱭᱩᱡᱽ ᱨᱮᱱ ᱨᱤᱯᱳᱨᱴᱟᱨ ᱠᱷᱚᱵᱚᱨ ᱟᱹᱜᱩ ᱪᱟᱞᱟᱣ ᱠᱟᱛᱮ ᱫᱟᱞ ᱠᱚ ᱡᱚᱢ ᱟᱠᱟᱫᱟ᱾ ᱱᱚᱣᱟ ᱜᱷᱚᱴᱚᱱᱟ ᱫᱚ ᱜᱷᱚᱴᱟᱣ ᱠᱟᱱᱟ ᱯᱚᱥᱪᱤᱢ ᱵᱚᱨᱫᱷᱚᱢᱟᱱ ᱡᱮᱞᱟ ᱨᱮᱱᱟᱜ ᱡᱟᱢᱩᱲᱤᱭᱟ ᱛᱷᱟᱱᱟ ᱮᱞᱟᱠᱟ ᱨᱮ ᱠᱷᱚᱴᱴᱟᱰᱤ ᱟᱛᱳ ᱨᱮ᱾ ᱪᱮᱫᱟᱜ ᱵᱟᱝᱢᱟ ᱩᱲᱤᱥᱥᱟ ᱨᱟᱡᱽᱡᱚ ᱠᱷᱚᱡ, ᱢᱚᱭᱩᱨᱵᱷᱚᱸᱡᱽ ᱡᱮᱞᱟ ᱠᱷᱚᱡ ᱞᱤᱴᱟᱹ ᱜᱚᱰᱮᱛ ᱚᱯᱮᱨᱟ ᱟᱹᱜᱩ ᱠᱟᱛᱮ ᱠᱷᱚᱴᱴᱟᱰᱤ ᱟᱛᱳ ᱨᱮ ᱢᱤᱫ ᱧᱤᱫᱟᱹ ᱡᱟᱛᱨᱟ ᱠᱚ ᱮᱢ ᱞᱮᱫᱟ᱾ ᱟᱨ ᱱᱚᱜᱼᱚ ᱱᱚᱣᱟ ᱡᱟᱛᱨᱟ ᱨᱮᱱᱟᱜ ᱠᱷᱚᱵᱚᱨ ᱥᱚᱝᱜᱨᱚᱦᱚ ᱞᱟᱹᱜᱤᱫ ᱜᱮ ᱛᱮᱦᱮᱧ ᱥᱮᱛᱟᱜ ᱵᱮᱲᱟ ᱫᱟ ᱦᱩᱞ ᱱᱤᱭᱩᱡᱽ ᱨᱮᱱ ᱨᱤᱯᱳᱨᱴᱟᱨ ᱫᱮᱵᱫᱟᱥ ᱥᱚᱨᱮᱱ ᱥᱟᱶᱛᱮ ᱟᱨᱚ ᱵᱟᱨ ᱦᱚᱲ ᱠᱷᱚᱵᱚᱨ ᱟᱹᱜᱩ ᱠᱚ ᱪᱟᱞᱟᱣ ᱞᱮᱱᱟ᱾ ᱪᱮᱫᱟᱜ ᱵᱟᱝᱢᱟ ᱱᱮ ᱱᱤᱭᱟᱹ ᱚᱠᱛᱚ ᱨᱮ ᱟᱵᱚᱨᱮᱱ ᱢᱟᱹᱭ ᱵᱟᱹᱵᱩ ᱥᱮ ᱢᱟᱹᱭ ᱵᱤᱴᱤ ᱛᱟᱠᱚ ᱵᱤᱱᱤᱰ ᱠᱚ ᱮᱢᱟ, ᱦᱟᱭ ᱥᱮᱠᱮᱱᱰᱟᱨᱤ ᱯᱚᱨᱤᱠᱠᱷᱟ ᱨᱮ ᱠᱚ ᱫᱩᱲᱩᱵᱼᱟ, ᱱᱮ ᱱᱤᱭᱟᱹ ᱚᱠᱛᱚ ᱨᱮ ᱚᱱᱮ ᱚᱱᱠᱟᱱ ᱚᱯᱮᱨᱟ ᱟᱹᱜᱩ ᱠᱟᱛᱮ ᱡᱟᱛᱨᱟ ᱮᱢ ᱫᱚ ᱛᱤᱱᱟᱹᱜ ᱜᱟᱱ ᱴᱷᱤᱠ ᱟᱨ ᱛᱤᱱᱟᱹᱜ ᱜᱟᱱ ᱵᱷᱩᱞ? ᱱᱮ ᱱᱤᱭᱟᱹ ᱵᱟᱠᱷᱨᱟ ᱛᱮᱜᱮ ᱠᱷᱚᱴᱴᱟᱰᱤ ᱟᱛᱳ ᱨᱮᱱ ᱢᱟᱹᱡᱷᱤ ᱵᱟᱵᱟ ᱟᱨ ᱡᱟᱦᱟᱸᱭ ᱡᱟᱛᱨᱟ ᱴᱤᱢ, ᱚᱱᱟ ᱡᱟᱛᱨᱟ ᱴᱤᱢ ᱨᱮᱱ ᱢᱮᱱᱮᱡᱟᱨ, ᱩᱱᱤ ᱥᱟᱶᱛᱮ ᱫᱟ ᱦᱩᱞ ᱱᱤᱭᱩᱡᱽ ᱨᱮᱱ ᱨᱤᱯᱳᱨᱴᱟᱨ ᱫᱮᱵᱫᱟᱥ ᱥᱚᱨᱮᱱ ᱠᱩᱞᱤ ᱠᱩᱯᱞᱤ ᱦᱩᱭᱩᱜ ᱠᱟᱱ ᱛᱟᱦᱮᱸᱫ, ᱜᱟᱯᱟᱞᱢᱟᱨᱟᱣ ᱦᱩᱭᱩᱜ ᱠᱟᱱ ᱛᱟᱦᱮᱸᱫ, ᱪᱮᱫᱟᱜ ᱱᱤᱭᱟᱹ ᱚᱠᱛᱚ ᱨᱮ ᱱᱚᱣᱟ ᱚᱯᱮᱨᱟ ᱟᱹᱜᱩ ᱠᱟᱛᱮ ᱡᱟᱛᱨᱟ ᱫᱚᱯᱮ ᱮᱢ ᱠᱮᱫᱟ? ᱱᱚᱣᱟ ᱡᱟᱛᱨᱟ ᱮᱢ ᱠᱟᱛᱮ ᱛᱤᱱᱟᱹᱜ ᱜᱟᱱ ᱟᱵᱚᱱᱟᱜ ᱥᱚᱢᱟᱡᱽ ᱮ ᱩᱛᱱᱟᱹᱣᱟ, ᱥᱟᱶᱛᱟᱭ ᱩᱛᱱᱟᱹᱣᱟ, ᱥᱮ ᱟᱵᱚᱨᱮᱱ ᱢᱟᱹᱭ ᱵᱤᱴᱤ ᱵᱮᱴᱟ ᱛᱟᱠᱚ ᱱᱚᱣᱟ ᱵᱤᱱᱤᱰ ᱠᱷᱚᱱ ᱟᱵᱚ ᱵᱤᱫᱟᱹᱭ ᱵᱚᱱ ᱮᱢᱟ ᱠᱚᱣᱟ? ᱱᱮᱜᱼᱮ ᱱᱤᱝᱠᱟᱹᱱ ᱠᱩᱞᱤ ᱠᱩᱯᱞᱤ ᱛᱟᱞᱟ ᱨᱮᱜᱮ ᱫᱟᱞ ᱛᱟᱯᱟᱢ ᱫᱚ ᱮᱦᱚᱵ ᱞᱮᱱᱟ᱾ ᱢᱳᱵᱟᱭᱤᱞ ᱠᱚᱦᱚᱸ ᱠᱚ ᱨᱮᱡ ᱟᱠᱟᱫ ᱠᱚᱣᱟ᱾ ᱚᱸᱰᱮ ᱡᱩᱫᱤ ᱦᱩᱭᱩᱜ ᱠᱟᱱᱟ ᱯᱩᱞᱤᱥ ᱵᱟᱠᱚ ᱦᱮᱡ ᱞᱮᱱᱠᱷᱟᱱ ᱦᱚᱭᱛᱚ ᱟᱨᱚ ᱢᱟᱨᱟᱝ ᱜᱷᱚᱴᱚᱱᱟ ᱜᱷᱚᱴᱟᱣ ᱫᱟᱲᱮ ᱠᱚᱜᱼᱟ᱾ ᱫᱮᱞᱟ ᱮᱱᱠᱷᱟᱱ ᱫᱟ ᱦᱩᱞ ᱱᱤᱭᱩᱡᱽ ᱨᱮᱱ ᱨᱤᱯᱳᱨᱴᱟᱨ ᱫᱮᱵᱫᱟᱥ ᱥᱚᱨᱮᱱ, ᱠᱷᱚᱴᱴᱟᱰᱤ ᱨᱮᱱ ᱢᱟᱹᱡᱷᱤ ᱵᱟᱵᱟ ᱟᱨ ᱞᱤᱴᱟᱹ ᱜᱚᱰᱮᱛ ᱚᱯᱮᱨᱟ ᱨᱮᱱ ᱢᱮᱱᱮᱡᱟᱨ ᱞᱚᱠᱠᱷᱚᱱ ᱦᱮᱢᱵᱨᱚᱢ ᱥᱮ ᱢᱩᱨᱢᱩ, ᱪᱮᱫ ᱠᱚᱭ ᱠᱩᱞᱤ ᱠᱩᱯᱞᱤᱭᱮᱫ ᱠᱤᱱ ᱛᱟᱦᱮᱸᱫ, ᱱᱚᱣᱟ ᱫᱚ ᱟᱡᱟᱜ ᱢᱚᱪᱟ ᱠᱷᱚᱡ ᱜᱮ ᱱᱤᱛᱚᱜ ᱫᱚᱵᱚᱱ ᱟᱸᱡᱚᱢ ᱞᱮᱜᱮ᱾ ᱟᱵᱚ ᱵᱟᱦᱟ ᱥᱚᱨᱦᱟᱭ ᱵᱟᱠᱷᱨᱟ ᱛᱮ ᱢᱤᱫᱴᱮᱱ ᱚᱱᱩᱥᱴᱷᱟᱱ ᱦᱩᱭᱩᱜ ᱛᱟᱵᱚᱱᱟ, ᱵᱟᱥ᱾ ᱥᱚᱨᱦᱟᱭ ᱫᱚ ᱟᱫᱚ ᱟᱞᱚᱢ ᱞᱟᱹᱭᱟ᱾ ᱟᱫᱚ ᱟᱪᱪᱷᱟ, ᱠᱷᱟᱱ ᱟᱢ, ᱵᱟᱥ᱾ ᱡᱟᱹᱱᱤᱡ ᱮᱢ, ᱡᱟᱦᱟᱸᱭ ᱠᱚ ᱧᱮᱧᱮᱞ ᱠᱚ, ᱱᱩᱠᱩ ᱠᱚ ᱜᱚᱴᱟᱭ ᱛᱟᱵᱚᱱᱟ᱾ ᱦᱮᱸ, ᱦᱮᱸ᱾ ᱢᱟᱜᱽ ᱥᱤᱢ ᱟᱨ ᱥᱚᱨᱦᱟᱭ ᱫᱚ ᱢᱤᱫ ᱥᱚᱸᱜᱮ ᱛᱮ ᱡᱟᱹᱱᱤᱡ ᱵᱟᱝ ᱦᱩᱭᱩᱜᱼᱟ᱾ ᱟᱨ ᱢᱟᱹᱡᱷᱤ ᱵᱟᱵᱟᱭ ᱞᱟᱹᱭᱫᱟ ᱢᱟᱜᱽ ᱥᱚᱨᱦᱟᱭ᱾ ᱱᱚᱣᱟ ᱠᱟᱛᱷᱟ ᱴᱷᱤᱠᱚᱜ ᱠᱟᱱᱟ ᱥᱮ ᱵᱟᱝ, ᱟᱯᱮ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱛᱤᱦᱤᱧ ᱫᱚ ᱜᱟᱞᱢᱟᱨᱟᱣ ᱦᱩᱭᱩᱜ ᱠᱟᱱᱟ, ᱱᱚᱰᱮ ᱚᱯᱮᱨᱟ ᱦᱩᱭᱱᱟ᱾ ᱟᱢ ᱵᱟᱲᱟᱭ ᱠᱟᱱ ᱛᱟᱦᱮᱸᱫ ᱡᱮ HS ᱯᱚᱨᱤᱠᱠᱷᱟ ᱪᱟᱹᱞᱩᱜ ᱠᱟᱱᱟ ᱛᱤᱦᱤᱧ ᱵᱟᱝ ᱠᱷᱚᱱᱟᱜ? ᱜᱚᱝᱠᱮ, ᱚᱱᱛᱮ ᱫᱚ ᱵᱟᱝ ᱵᱟᱲᱟᱭ ᱠᱟᱱ ᱛᱟᱦᱮᱸᱫ᱾ ᱤᱧ ᱫᱚ ᱟᱢ ᱪᱤᱠᱟᱛᱮᱢ ᱵᱟᱝ ᱵᱟᱲᱟᱭ ᱟᱞᱮ ᱠᱮᱫᱟ? ᱟᱛᱳ ᱨᱮ ᱱᱚᱝᱠᱟ ᱵᱚᱞᱮ ᱤᱧᱟᱹᱜ ᱦᱚᱸ ᱩᱱᱟᱹᱜ ᱞᱮᱠᱷᱟ ᱯᱚᱲᱤ ᱫᱚ ᱡᱟᱱᱠᱟᱨᱤ ᱵᱟᱹᱱᱩᱜ ᱛᱤᱧᱟᱹ, ᱵᱟᱠᱷᱟᱡ ᱫᱚ ᱤᱧ ᱪᱟᱧ ᱠᱚᱨᱟᱣᱟ᱾ ᱱᱚᱣᱟ ᱫᱚ ᱤᱧ ᱫᱚ ᱵᱟᱝ, ᱥᱚᱨᱠᱟᱨᱟᱜ ᱡᱟᱦᱟᱸ ᱟᱫᱮᱥ, ᱚᱱᱟ ᱫᱚ ᱱᱤᱭᱚᱢ ᱢᱟᱱᱟᱣ ᱜᱮ ᱦᱩᱭᱩᱜ ᱛᱟᱵᱚᱱᱟ᱾ ᱦᱟᱱᱛᱮ ᱠᱮᱢᱮᱨᱟ ᱨᱮ ᱥᱟᱢᱟᱝ ᱥᱮᱫ ᱨᱮ ᱩᱱᱠᱩ ᱫᱚᱨᱥᱚᱠ ᱞᱟᱹᱭ ᱟᱠᱚ ᱢᱮ, ᱟᱯᱮ ᱠᱤ ᱛᱷᱟᱱᱟ ᱨᱮ ᱯᱟᱨᱢᱤᱥᱚᱱ ᱯᱮ ᱦᱟᱛᱟᱣ ᱠᱟᱫᱟ? ᱛᱷᱟᱱᱟ ᱨᱮᱫᱚ ᱯᱟᱨᱢᱤᱥᱚᱱ ᱫᱚ ᱱᱚᱣᱟ ᱫᱚ ᱪᱮᱫ, ᱚᱠᱚᱭ ᱦᱚᱸ ᱱᱤᱛ ᱦᱟᱹᱵᱤᱡ ᱫᱚ ᱯᱟᱨᱢᱤᱥᱚᱱ ᱫᱚ ᱪᱤᱠᱟᱹᱛᱮ ᱦᱟᱛᱟᱣ ᱞᱮ ᱡᱟᱵᱮ, ᱟᱞᱮ ᱞᱮ ᱯᱚᱨᱚᱵᱽ ᱮᱱᱟ, ᱱᱚᱣᱟ ᱞᱮ ᱠᱚᱨᱟᱣᱟ᱾ ᱵᱟᱝ, ᱯᱚᱨᱚᱵᱽ ᱫᱚ ᱱᱚᱣᱟ ᱫᱚ ᱟᱯᱮ ᱫᱚᱯᱮ ᱟᱸᱜᱚᱪ ᱟᱹᱜᱩᱭᱮᱫᱟ ᱛᱚ᱾ ᱟᱸᱜᱚᱪ, ᱱᱚᱣᱟ ᱫᱚ ᱟᱵᱚᱣᱟᱜ ᱥᱟᱶᱛᱟ ᱨᱮᱱᱟᱜ ᱠᱟᱱᱟ, ᱱᱚᱣᱟ ᱚᱯᱮᱨᱟ ᱠᱚᱫᱚ ᱥᱟᱶᱛᱟ ᱨᱮᱱᱟᱜ ᱠᱟᱱᱟ᱾ ᱥᱟᱶᱛᱟ ᱨᱮᱱᱟᱜ ᱥᱟᱶᱛᱮ, ᱥᱟᱶᱛᱟ ᱨᱮᱱᱟᱜ ᱡᱟᱦᱟᱸ ᱵᱚᱸᱜᱟ ᱵᱩᱨᱩ, ᱢᱟᱜᱽ ᱥᱤᱢ ᱵᱚᱸᱜᱟ ᱵᱩᱨᱩ, ᱚᱱᱟᱨᱮ ᱚᱯᱮᱨᱟ ᱯᱮ ᱟᱫᱮᱨ ᱮᱫᱟ, ᱱᱚᱣᱟ ᱴᱷᱤᱠ ᱦᱩᱭᱩᱜ ᱠᱟᱱᱟ? ᱵᱟᱝ, ᱱᱚᱣᱟ ᱫᱚ ᱴᱷᱤᱠ ᱟᱵᱚᱣᱟᱜ ᱥᱚᱢᱟᱡᱽ ᱨᱮᱫᱚ ᱟᱞᱮ ᱫᱚ ᱩᱱᱟᱹᱜ ᱡᱟᱱᱠᱟᱨᱤ ᱵᱟᱹᱱᱩᱜ ᱛᱟᱞᱮ ᱜᱚᱝᱠᱮ᱾ ᱟᱞᱮ ᱚᱱᱠᱟ ᱞᱮᱠᱷᱟ ᱯᱚᱲᱮ ᱱᱚᱣᱟ ᱴᱚᱞᱟ ᱨᱮᱦᱚᱸ ᱵᱟᱹᱱᱩᱜ ᱠᱚᱣᱟ᱾ ᱟᱫᱚ ᱯᱚᱨᱤᱥᱠᱟᱨ ᱠᱟᱛᱷᱟ ᱱᱚᱣᱟᱧ ᱞᱟᱹᱭ ᱮᱫᱟ᱾ ᱟᱨ ᱴᱚᱞᱟ ᱯᱟᱲᱟ, ᱴᱚᱞᱟ ᱯᱟᱲᱟ ᱨᱮ ᱱᱚᱰᱮ ᱫᱤᱥᱚᱢ ᱦᱚᱲ ᱥᱟᱶ ᱦᱩᱭ ᱠᱟᱱᱟ, ᱠᱤᱱᱛᱩ ᱱᱚᱣᱟ ᱨᱤᱯᱳᱨᱴ ᱫᱚ ᱚᱠᱚᱭ ᱦᱚᱸ ᱵᱟᱠᱚ ᱞᱟᱹᱭ ᱞᱮ ᱠᱟᱱᱟ ᱡᱮ ᱱᱚᱣᱟ ᱠᱟᱱᱟ ᱢᱮᱱᱛᱮ᱾ ᱪᱤᱠᱟᱹᱛᱮ ᱵᱟᱢ ᱵᱟᱲᱟᱭᱟ? ᱟᱢ ᱟᱫᱚ ᱢᱟᱹᱡᱷᱤ ᱜᱚᱝᱠᱮ, ᱵᱟᱵᱟ, ᱢᱟᱹᱡᱷᱤ ᱵᱟᱵᱟ ᱠᱟᱱᱟᱢ ᱟᱨ ᱟᱢ ᱵᱟᱢ ᱵᱟᱲᱟᱭᱟ, ᱱᱚᱣᱟ ᱚᱠᱟ ᱞᱮᱠᱟ ᱠᱟᱛᱷᱟ ᱟᱢᱮᱢ ᱞᱟᱹᱭ ᱦᱚᱪᱚᱭᱮᱫᱟ? ᱚᱱᱟ ᱟᱫᱚ ᱤᱧ ᱡᱟᱦᱟᱸᱧ ᱵᱟᱲᱟᱭᱟ ᱚᱱᱟ ᱜᱮᱛᱚ ᱯᱚᱨᱤᱥᱠᱟᱨ ᱠᱟᱛᱷᱟ ᱱᱚᱣᱟ ᱫᱚ ᱦᱩᱭᱩᱜ ᱠᱟᱱᱟ ᱡᱮ ᱟᱞᱮ ᱯᱚᱨᱤᱠᱠᱷᱟ ᱠᱟᱱᱟ, ᱱᱚᱣᱟ ᱟᱵᱚᱣᱟᱜ ᱢᱮᱱᱟᱜᱼᱟ ᱡᱮ ᱯᱨᱚᱥᱟᱥᱚᱱ ᱠᱩᱞᱤ, ᱚᱱᱟ ᱦᱚᱸᱛᱚ ᱵᱟᱝ ᱦᱩᱭ ᱠᱟᱱᱟ᱾ ᱚᱱᱟ ᱵᱟᱝ ᱯᱮ ᱵᱟᱲᱟᱭᱟ ᱡᱮ ᱦᱮᱸ? ᱯᱨᱚᱥᱟᱥᱚᱱ ᱴᱷᱮᱱ ᱯᱟᱨᱢᱤᱥᱚᱱ ᱦᱟᱛᱟᱣ? ᱯᱟᱨᱢᱤᱥᱚᱱ ᱦᱟᱛᱟᱣ ᱦᱩᱭᱩᱜ᱾ ᱧᱮᱞ ᱢᱮ ᱜᱚᱝᱠᱮ, ᱱᱚᱰᱮ ᱫᱚ ᱟᱞᱮ ᱢᱤᱫᱴᱟᱝ ᱡᱟᱦᱟᱸ ᱠᱚ ᱢᱮᱛᱟᱜ ᱠᱟᱱᱟ, ᱟᱞᱮ ᱱᱚᱰᱮ ᱟᱢᱟᱜ ᱵᱷᱟᱥᱟ ᱡᱟᱦᱟᱸᱢ ᱢᱮᱱᱫᱟ ᱟᱞᱚᱢ ᱢᱮᱱᱟ, ᱚᱱᱠᱟ ᱫᱚ ᱟᱞᱮ ᱢᱩᱪᱟᱹᱫ ᱡᱟᱦᱟᱸ ᱢᱟᱜᱽ ᱡᱚᱢ, ᱱᱚᱣᱟ ᱚᱱᱩᱥᱴᱷᱟᱱ ᱛᱮ ᱱᱚᱣᱟ ᱫᱚ ᱠᱚᱨᱟᱣ ᱦᱩᱭ ᱠᱟᱱᱟ᱾ ᱟᱞᱮ ᱢᱮᱱᱠᱷᱟᱱ ᱚᱞᱚᱜ ᱯᱟᱲᱦᱟᱜ ᱠᱟᱱᱟ ᱠᱚ ᱥᱮ ᱵᱟᱝ ᱜᱤᱫᱽᱨᱟᱹ? ᱟᱵᱚ ᱥᱟᱶᱛᱟ ᱞᱟᱦᱟ ᱥᱮᱫ ᱵᱚᱱ ᱤᱫᱤᱭᱮᱫᱟ ᱥᱮ ᱟᱵᱚ ᱫᱚ ᱥᱟᱶᱛᱟ ᱫᱚ ᱛᱟᱭᱱᱚᱢ ᱥᱮᱫ ᱵᱚᱱ ᱤᱫᱤᱭᱟ? ᱮᱠᱫᱚᱢ ᱚᱞᱚᱜ ᱯᱟᱲᱦᱟᱜ ᱠᱟᱱᱟ ᱠᱚ᱾ ᱛᱟᱦᱞᱮ ᱚᱞᱚᱜ ᱯᱟᱲᱦᱟᱜ ᱜᱤᱫᱽᱨᱟᱹ ᱦᱚᱸ ᱵᱟᱝ ᱠᱚ ᱵᱟᱲᱟᱭᱟ ᱡᱮ HS ᱪᱟᱞᱟᱜ ᱠᱟᱱᱟ? ᱦᱮᱸ, ᱩᱱᱠᱩ ᱫᱚᱠᱚ ᱵᱟᱲᱟᱭ ᱜᱮᱭᱟ᱾ ᱛᱟᱦᱞᱮ ᱪᱤᱠᱟᱛᱮ ᱟᱯᱮ ᱯᱮ ᱱᱚᱝᱠᱟ ᱯᱮ ᱠᱚᱨᱟᱣ ᱠᱮᱫᱟ? ᱟᱢ ᱱᱚᱰᱮᱢ ᱢᱮᱱᱫᱟ ᱡᱮ ᱵᱟᱲᱟᱭ ᱜᱮᱭᱟ ᱠᱚ, ᱜᱤᱫᱽᱨᱟᱹ ᱠᱚᱦᱚᱸ ᱠᱚ ᱵᱟᱲᱟᱭ ᱜᱮᱭᱟ᱾ ᱵᱟᱲᱟᱭ, ᱢᱮᱱᱠᱷᱟᱱ ᱤᱧ ᱫᱚ ᱵᱟᱹᱧ ᱵᱟᱲᱟᱭᱟ᱾ ᱩᱱᱠᱩ ᱦᱚᱸ ᱵᱟᱝ ᱠᱚ ᱟᱯᱚᱛᱛᱤ ᱠᱟᱫᱟ ᱡᱮ ᱵᱟᱝ, ᱩᱱᱠᱩ ᱵᱟᱝ, ᱤᱧ ᱴᱷᱮᱱ ᱵᱟᱝ ᱠᱚ ᱟᱯᱚᱛᱛᱤ ᱠᱟᱫᱟ, ᱟᱞᱮ ᱤᱱᱟᱹ ᱦᱚᱛᱮᱡ ᱛᱮᱯᱮ ᱠᱚᱨᱟᱣ ᱠᱮᱫᱟ᱾ ᱤᱱᱟᱹ ᱦᱚᱛᱮᱡ ᱛᱮ ᱠᱚᱨᱟᱣ᱾ ᱟᱫᱚ ᱱᱚᱣᱟ ᱫᱚ ᱴᱷᱤᱠ ᱦᱩᱭᱱᱟ ᱜᱚᱝᱠᱮ? ᱵᱟᱝ, ᱵᱟᱹᱲᱤᱡ ᱦᱩᱭ ᱠᱟᱱᱟ᱾ ᱵᱟᱹᱲᱤᱡ ᱦᱩᱭ ᱠᱟᱱᱟ᱾ ᱵᱟᱹᱲᱤᱡ ᱦᱩᱭ ᱠᱟᱱᱟ᱾ ᱥᱚᱢᱟᱡᱽ ᱢᱚᱫᱽᱫᱷᱮ ᱨᱮ ᱪᱮᱫ ᱪᱟᱞᱟᱜᱼᱟ, ᱚᱱᱟ ᱫᱚ ᱟᱨ ᱟᱹᱞᱤᱧ ᱵᱟᱹᱞᱤᱧ ᱵᱟᱲᱟᱭᱟ᱾ ᱱᱚᱣᱟ ᱚᱯᱮᱨᱟ ᱨᱮ ᱱᱟᱦᱟᱜ ᱪᱮᱫ ᱚᱯᱮᱨᱟ ᱠᱟᱱᱟ? ᱜᱚᱢᱠᱮ, ᱟᱢ ᱠᱟᱱ ᱛᱟᱵᱚᱱᱟᱢ? ᱟᱢ ᱠᱟᱱᱟᱢ? ᱪᱮᱫ ᱧᱩᱛᱩᱢ ᱢᱟ? ᱟᱹᱞᱤᱧ? ᱦᱮᱸ? ᱟᱹᱞᱤᱧ ᱫᱚ ᱞᱚᱠᱠᱷᱚᱱ ᱦᱮᱢᱵᱨᱚᱢ᱾ ᱞᱚᱠᱠᱷᱚᱱ ᱦᱮᱢᱵᱨᱚᱢ ᱜᱚᱢᱠᱮ, ᱚᱠᱟ ᱠᱷᱚᱱ ᱯᱮ ᱦᱮᱡ ᱟᱠᱟᱱ ᱛᱟᱵᱚᱱᱟ? ᱟᱹᱞᱤᱧ ᱫᱚ ᱩᱲᱤᱥᱥᱟ᱾ ᱩᱲᱤᱥᱥᱟ ᱠᱷᱚᱱ? ᱦᱮᱸ, ᱢᱚᱭᱩᱨᱵᱷᱚᱸᱡᱽ ᱡᱮᱞᱟ᱾ ᱟᱪᱪᱷᱟ᱾ ᱟᱫᱚ ᱪᱮᱫ ᱦᱟᱸᱜ ᱯᱮ ᱵᱳᱭ ᱯᱮ ᱩᱫᱩᱜ ᱠᱮᱫ ᱱᱚᱰᱮ? ᱱᱚᱰᱮ ᱵᱚᱱ ᱩᱫᱩᱜ ᱮᱫᱟ ᱡᱤᱣᱤ ᱡᱩᱞᱩᱜ ᱠᱟᱱᱟ ᱡᱟᱞᱟᱯᱩᱨᱤ ᱨᱮ᱾ ᱟᱪᱪᱷᱟ᱾ ᱢᱮᱫ ᱫᱟᱜ ᱡᱚᱨᱚᱜ ᱠᱟᱱᱟ ᱠᱚᱱᱴᱷᱚ ᱨᱮ᱾ ᱦᱮᱸ, ᱥᱟᱶᱛᱟ ᱥᱚᱢᱟᱡᱽ ᱨᱮ ᱱᱚᱣᱟ ᱪᱮᱫ ᱵᱟᱨᱛᱟᱭ ᱮᱢ ᱮᱫᱟ ᱥᱮ ᱪᱮᱫ ᱥᱟᱸᱫᱮᱥ ᱯᱮ ᱮᱢᱟ ᱠᱚ? ᱦᱮᱸ, ᱱᱚᱣᱟ ᱢᱟ ᱡᱟᱛᱨᱟ ᱢᱟᱫᱽᱫᱷᱚᱢ ᱛᱟᱞᱟᱛᱮ ᱢᱤᱫᱴᱟᱝ ᱟᱵᱚ ᱥᱟᱶᱛᱟ ᱨᱮ ᱡᱟᱦᱟᱸ ᱢᱚᱴᱟᱢᱩᱴᱤ ᱢᱟᱞᱚᱴ ᱤᱫᱤᱜ ᱠᱟᱱᱟ, ᱡᱟᱦᱟᱸ ᱞᱮᱠᱟ ᱠᱤ ᱫᱚᱝ, ᱞᱟᱜᱽᱲᱮ, ᱵᱟᱦᱟ, ᱠᱟᱨᱟᱢ, ᱟᱫᱚ ᱚᱱᱟ ᱡᱟᱛᱨᱟ ᱢᱟᱫᱽᱫᱷᱚᱢ ᱛᱮ ᱚᱱᱟ ᱠᱚᱜᱮ ᱩᱫᱩᱜᱚᱜ ᱠᱟᱱᱟ ᱡᱮ ᱟᱵᱚ ᱥᱟᱱᱛᱟᱲ ᱥᱟᱱᱛᱟᱲ ᱛᱟᱞᱟᱨᱮ ᱢᱤᱫ ᱧᱮᱯᱚᱞ ᱢᱮᱱᱟᱜ ᱛᱟᱵᱚᱱᱟ᱾ ᱱᱤᱛᱚᱜ ᱡᱟᱦᱟᱸ ᱞᱮᱠᱟ ᱱᱤᱛᱚᱜ ᱢᱟᱱᱮ ᱡᱟᱦᱟᱸ ᱞᱮᱠᱟ ᱵᱟᱯᱞᱟ ᱠᱚ ᱦᱩᱭᱩᱜ ᱠᱟᱱᱟ, ᱧᱮᱞ ᱵᱤᱱ, ᱜᱚᱴᱟ ᱜᱮ ᱰᱤᱡᱮ ᱜᱮ ᱪᱟᱹᱞᱩᱜ ᱠᱟᱱ ᱛᱟᱵᱚᱱᱟ᱾ ᱱᱚᱣᱟ ᱛᱩᱢᱫᱟᱜ ᱴᱟᱢᱟᱠ ᱜᱷᱩᱲᱤ ᱜᱷᱚᱱᱴᱟ ᱚᱱᱟ ᱫᱚ ᱟᱫᱚ ᱛᱩᱢᱫᱟᱜ ᱴᱟᱢᱟᱠ ᱛᱮᱜᱮ ᱟᱯᱮ ᱛᱮᱠᱚ ᱩᱫᱩᱜ ᱠᱮᱫᱟ ᱱᱚᱰᱮ? ᱱᱚᱰᱮ ᱛᱩᱢᱫᱟᱜ ᱴᱟᱢᱟᱠ ᱟᱛᱮᱫ ᱜᱮ ᱩᱫᱩᱜ ᱮᱱᱟ? ᱦᱮᱸ, ᱢᱤᱠᱥᱤᱝ ᱠᱟᱛᱮ᱾ ᱢᱤᱠᱥᱤᱝ ᱠᱟᱛᱮ? ᱦᱮᱸ, ᱢᱤᱠᱥᱤᱝ ᱠᱟᱛᱮ᱾ ᱰᱤᱡᱮ ᱠᱚ ᱵᱟᱝ ᱵᱟᱡᱟᱣ ᱠᱟᱱᱟ? ᱦᱮᱸ, ᱢᱟᱱᱮ ᱥᱟᱣᱩᱱᱰ ᱫᱚ ᱵᱟᱡᱟᱣ ᱠᱟᱱ ᱜᱮᱭᱟ, ᱱᱚᱣᱟ ᱫᱚ ᱡᱟᱛᱨᱟ ᱠᱟᱱᱟ ᱛᱚ᱾ ᱦᱮᱸ᱾ ᱡᱟᱛᱨᱟ ᱨᱮᱢᱟ ᱥᱟᱣᱩᱱᱰ ᱢᱟ ᱦᱩᱭᱩᱜ ᱜᱮᱭᱟ, ᱵᱟᱠᱷᱟᱡ ᱡᱚᱛᱚ ᱦᱚᱲ ᱵᱟᱝ ᱠᱚ ᱟᱸᱡᱚᱢᱟ᱾ ᱡᱟᱛᱨᱟ ᱠᱟᱛᱮ ᱱᱚᱜᱼᱚ ᱱᱟ ᱛᱤᱱᱟᱹᱜ ᱜᱟᱱ ᱟᱵᱚ ᱥᱟᱶᱛᱟ ᱵᱚᱱ ᱥᱩᱥᱟᱹᱨ ᱫᱟᱲᱮᱭᱟᱜ ᱠᱟᱱᱟ? ᱴᱷᱤᱠ ᱜᱮᱭᱟ᱾ ᱟᱵᱮᱱ ᱜᱚᱢᱠᱮ, ᱟᱵᱮᱱ ᱦᱚᱸ ᱜᱚᱴᱟ ᱥᱩᱥᱟᱹᱨ ᱵᱮᱱ ᱫᱟᱲᱮᱭᱟᱜᱼᱟ ᱛᱚ? ᱡᱟᱛᱨᱟ ᱢᱟᱫᱽᱫᱷᱚᱢ ᱛᱮ ᱟᱵᱮᱱ ᱦᱚᱸ ᱥᱩᱥᱟᱹᱨ ᱵᱮᱱ ᱫᱟᱲᱮᱭᱟᱜᱼᱟ ᱛᱚ? ᱥᱩᱥᱟᱹᱨ ᱢᱟᱱᱮ ᱵᱚᱱᱫᱚ ᱫᱟᱲᱮᱭᱟᱜ ᱵᱮᱱ ᱛᱚ ᱰᱤᱡᱮ? ᱡᱟᱛᱨᱟ ᱢᱤᱫᱴᱮᱱ ᱢᱤᱫᱴᱮᱱ ᱵᱚᱱ ᱜᱟᱞᱢᱟᱨᱟᱣᱟ᱾ ᱚᱠᱟ ᱠᱮᱢᱮᱨᱟ? ᱚᱠᱟ ᱠᱮᱢᱮᱨᱟ? ᱢᱤᱫᱴᱮᱱ ᱢᱤᱫᱴᱮᱱ ᱵᱚᱱ ᱜᱟᱞᱢᱟᱨᱟᱣᱟ᱾ ᱚᱱᱟ ᱵᱮᱱ ᱢᱩᱪᱟᱹᱫ ᱫᱟᱲᱮᱭᱟᱜᱼᱟ ᱛᱚ? ᱢᱤᱫᱴᱮᱱ ᱢᱤᱫᱴᱮᱱ ᱵᱚᱱ ᱜᱟᱞᱢᱟᱨᱟᱣᱟ᱾ ᱢᱩᱪᱟᱹᱫ ᱫᱟᱲᱮᱭᱟᱜ ᱵᱮᱱ ᱛᱚ? ᱢᱤᱫᱴᱮᱱ ᱢᱤᱫᱴᱮᱱ ᱵᱚᱱ ᱜᱟᱞᱢᱟᱨᱟᱣᱟ᱾ ᱤᱧ ᱫᱚ ᱦᱟᱸᱜ ᱱᱩᱭ ᱜᱚᱢᱠᱮ ᱥᱟᱶ ᱤᱧ ᱜᱟᱞᱢᱟᱨᱟᱣ ᱮᱫᱟ, ᱟᱢ ᱥᱟᱶ ᱡᱚᱠᱷᱚᱱᱤᱧ ᱜᱟᱞᱢᱟᱨᱟᱣᱟ, ᱚᱣᱟᱱ ᱴᱩ ᱚᱣᱟᱱ ᱵᱚᱱ ᱜᱟᱞᱢᱟᱨᱟᱣᱟ᱾ ᱟᱨ ᱵᱟᱠᱷᱟᱱ ᱠᱩᱠᱞᱤ, ᱤᱧ ᱫᱚ ᱠᱩᱠᱞᱤ ᱦᱮᱡ ᱟᱠᱟᱱᱟ, ᱨᱤᱯᱳর্ᱴᱟᱨ ᱠᱟᱹᱱᱟᱹᱧ᱾ ᱦᱮᱸ, ᱜᱚᱢᱠᱮ, ᱡᱟᱦᱟᱸ ᱪᱮᱫ ᱵᱟᱨᱛᱟ ᱵᱚᱱ ᱮᱢᱟ ᱠᱚ ᱠᱟᱱᱟ ᱟᱨ ᱪᱮᱫ ᱵᱚᱱ ᱥᱟᱶᱛᱟ ᱵᱚᱱ ᱥᱩᱥᱟᱹᱨ ᱮᱫᱟ ᱱᱚᱣᱟ ᱛᱮ? ᱡᱟᱛᱨᱟ ᱢᱟᱫᱽᱫᱷᱚᱢ ᱛᱮ ᱫᱚ ᱱᱤᱛᱚᱝ ᱫᱚ ᱱᱚᱣᱟ ᱦᱩᱭᱩᱜ ᱠᱟᱱᱟ ᱠᱤ ᱡᱟᱹᱛᱤ ᱫᱷᱚᱨᱚᱢ ᱥᱚᱢᱟᱡᱽ ᱥᱟᱶᱛᱟ ᱤᱫᱤ ᱠᱟᱛᱮ ᱡᱟᱦᱟᱸ ᱨᱚᱲ ᱨᱚᱯᱚᱲ ᱵᱟᱝ ᱠᱚ ᱟᱸᱡᱚᱢᱟ ᱠᱚ, ᱠᱤᱱᱛᱩ ᱚᱱᱟ ᱡᱟᱛᱨᱟ ᱢᱟᱫᱽᱫᱷᱚᱢ ᱛᱮ ᱟᱫᱚ ᱦᱚᱲ ᱧᱮᱞ ᱨᱮᱭᱟᱜ ᱪᱮᱥᱴᱟ ᱠᱚ ᱦᱩᱭᱩᱜ ᱜᱮᱭᱟ᱾ ᱟᱨ ᱟᱵᱚᱣᱟᱜ ᱠᱷᱮᱨᱣᱟᱲ ᱥᱟᱶᱛᱟ ᱨᱮ ᱟᱹᱱ ᱟᱹᱨᱤ ᱠᱚ ᱚᱠᱟ ᱠᱚ ᱠᱟᱨᱚᱱ ᱟᱫᱚᱜᱚᱜ ᱠᱟᱱᱟ, ᱚᱱᱟ ᱜᱮ ᱱᱟᱜ ᱢᱟᱱᱮ ᱟᱹᱞᱤᱧ ᱱᱚᱣᱟ ᱞᱤᱴᱟᱹ ᱜᱚᱸᱥᱟᱭ ᱚᱯᱮᱨᱟ ᱯᱟᱦᱴᱟ ᱫᱚ ᱟᱨ ᱡᱚᱠᱷᱚᱱ, ᱜᱚᱢᱠᱮ, ᱱᱚᱰᱮ ᱠᱷᱚᱱ ᱜᱮ ᱠᱩᱠᱞᱤ, ᱡᱚᱠᱷᱚᱱ ᱚᱯᱮᱨᱟ ᱠᱚ ᱵᱟᱝ ᱛᱟᱦᱮᱸ ᱠᱟᱱᱟ, ᱟᱵᱚᱣᱟᱜ ᱟᱹᱱ ᱟᱹᱨᱤ ᱠᱚ ᱠᱤ ᱟᱫ ᱪᱟᱵᱟ ᱞᱮᱱᱟ? ᱵᱟᱝ᱾ ᱥᱮᱫᱟᱭ ᱠᱷᱚᱱᱟᱜ? ᱟᱨ ᱪᱟᱵᱟ ᱞᱟᱹᱜᱤᱫ? ᱟᱨ ᱪᱟᱵᱟ ᱠᱚᱫᱚ ᱵᱟᱝ, ᱟᱵᱚᱣᱟᱜ ᱫᱚ ᱢᱚᱴᱟᱢᱩᱴᱤ ᱪᱮᱫ ᱤᱧ ᱢᱮᱱᱟ, ᱞᱤᱠᱷᱤᱛᱚ ᱫᱚ ᱵᱟᱹᱱᱩᱜ ᱟᱠᱟᱫ ᱛᱟᱵᱚᱱᱟ, ᱛᱚᱵᱮ ᱢᱤᱫᱴᱮᱱ ᱡᱟᱣ ᱥᱮᱫᱟᱭ ᱠᱷᱚᱱ ᱡᱟᱦᱟᱸ ᱵᱚᱱ ᱵᱟᱲᱟᱭ ᱟᱹᱜᱩ ᱟᱠᱟᱫ, ᱟᱵᱚ ᱫᱚ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱡᱟᱜᱟᱲ ᱠᱟᱱᱟ ᱵᱚᱱ᱾ ᱦᱮᱸ᱾ ᱟᱨ ᱡᱟᱦᱟᱸ ᱦᱩᱫᱤᱥ ᱵᱚᱱ ᱪᱟᱞ ᱟᱠᱟᱫᱼᱟ, ᱵᱮᱥ ᱚᱱᱟᱜᱮ ᱪᱟᱹᱞᱩ ᱟᱠᱟᱫ ᱵᱚᱱ᱾ ᱡᱮᱢᱚᱱ ᱠᱤ ᱡᱟᱦᱟᱸ ᱞᱮᱠᱟ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱢᱮᱱᱟᱜ ᱟᱠᱟᱫ ᱠᱤᱱᱟ᱾ ᱮᱠᱟᱞ, ᱮᱠᱟᱞ, ᱮᱠᱟᱞ᱾ ᱱᱚᱣᱟ ᱫᱚ ᱟᱹᱰᱤ ᱫᱟᱢᱟᱱ ᱠᱟᱛᱷᱟ, ᱵᱟᱲᱟᱭ ᱜᱮᱭᱟᱵᱮᱱ, ᱢᱮᱱᱠᱷᱟᱱ ᱠᱩᱠᱞᱤ ᱨᱮᱱᱟᱜ ᱛᱮᱞᱟ ᱫᱚ ᱠᱷᱟᱴᱚ ᱢᱟᱪᱷᱟ ᱛᱮᱜᱮ ᱮᱢ ᱨᱮᱱᱟᱜ ᱵᱚᱱ ᱪᱮᱥᱴᱟᱭᱟ᱾ ᱟᱭᱢᱟ ᱠᱤᱪᱷᱩ ᱜᱮᱵᱚᱱ ᱵᱟᱲᱟᱭᱟ᱾ ᱩᱱᱠᱤᱱ ᱡᱚᱠᱷᱚᱱ ᱱᱚᱣᱟ ᱟᱵᱚᱣᱟᱜ ᱱᱚᱣᱟ ᱥᱟᱶᱛᱟ ᱨᱮᱭᱟᱝ ᱟᱹᱱ ᱟᱹᱨᱤ ᱠᱚ ᱟᱫᱚᱜᱚᱜ ᱠᱟᱱᱟ, ᱚᱱᱟᱜᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱡᱟᱛᱨᱟ ᱠᱤᱱ ᱟᱨᱟᱢᱵᱷᱚ ᱠᱮᱫᱟ, ᱡᱟᱦᱟᱸ ᱜᱮ ᱠᱷᱮᱨᱣᱟᱲ ᱵᱤᱨ, ᱵᱤᱫᱩ ᱪᱟᱸᱫᱟᱱ, ᱫᱟᱲᱮ ᱜᱮ ᱫᱷᱚᱱ, ᱟᱨᱚ ᱮᱢᱟᱱ ᱛᱮᱭᱟᱜ ᱱᱚᱝᱠᱟ ᱜᱮ᱾ ᱦᱮᱸ, ᱪᱤᱠᱤ ᱛᱮ ᱚᱞᱚᱜ ᱯᱟᱲᱦᱟᱜ ᱢᱟᱠᱚ, ᱤᱱᱟᱹ ᱦᱚᱛᱮᱡ ᱛᱮ ᱟᱵᱚᱣᱟᱜ ᱪᱤᱠᱤ, ᱚᱞ ᱪᱤᱠᱤ ᱥᱠᱨᱤᱯᱴ, ᱦᱮᱸ, ᱚᱞ ᱪᱤᱠᱤ, ᱦᱮᱸ᱾ ᱱᱚᱣᱟ ᱵᱮᱱᱟᱣ ᱮᱱᱟ᱾ ᱱᱚᱣᱟ ᱵᱮᱱᱟᱣ ᱮᱱᱟ᱾ ᱚᱱᱟ ᱫᱚ ᱵᱤᱫᱩ ᱪᱟᱸᱫᱟᱱ ᱵᱮᱱᱟᱣ ᱠᱮᱫᱟᱭ᱾ ᱚᱱᱟ ᱜᱮ ᱡᱟᱛᱨᱟ ᱨᱮᱭᱟᱜ ᱧᱩᱛᱩᱢ ᱦᱩᱭᱩᱜ ᱠᱟᱱᱟ ᱮᱠᱟᱞ, ᱮᱠᱟᱞ, ᱮᱠᱟᱞ᱾ ᱟᱫᱚ ᱱᱤᱛ ᱡᱟᱦᱟᱸ ᱯᱚᱨᱡᱟᱭ ᱨᱮ ᱥᱮᱴᱮᱨ ᱟᱠᱟᱱ ᱫᱚ, ᱟᱯᱮ ᱯᱮ ᱵᱟᱲᱟᱭ ᱠᱟᱱ ᱛᱟᱦᱮᱸᱫ ᱡᱮ ᱯᱚᱥᱪᱤᱢ ᱵᱟᱝᱞᱟ ᱯᱚᱱᱚᱛ ᱨᱮ HS ᱯᱚᱨᱤᱠᱠᱷᱟ ᱢᱮᱱᱟᱜᱼᱟ ᱛᱤᱦᱤᱧ? ᱵᱟᱝ, ᱚᱱᱟ ᱫᱚ ᱦᱟᱸᱜ ᱵᱟᱝ ᱵᱟᱲᱟᱭ ᱠᱟᱱᱟ᱾ ᱟᱹᱞᱤᱧ ᱫᱚ ᱱᱚᱣᱟ ᱫᱚ 26 ᱱᱚᱵᱷᱮᱢᱵᱚᱨ 2023 ᱨᱮ ᱛᱟᱹᱞᱤᱧ ᱚᱞ ᱱᱚᱣᱟ ᱮᱜᱽᱨᱤᱢᱮᱱᱴ ᱠᱟᱱᱟ᱾ ᱮᱜᱽᱨᱤᱢᱮᱱᱴ᱾ ᱟᱫᱚ ᱱᱚᱣᱟ ᱠᱤ ᱟᱯᱮᱭᱟᱜ ᱫᱟᱭᱤᱛᱛᱚ ᱵᱟᱝ ᱠᱟᱱ ᱛᱟᱵᱚᱱᱟ ᱡᱮ ᱟᱵᱚᱣᱟᱜ ᱥᱟᱶᱛᱟ ᱥᱚᱢᱟᱡᱽ, ᱟᱵᱚᱨᱮᱱ ᱜᱤᱫᱽᱨᱟᱹ ᱠᱚ, ᱚᱞᱚᱜ ᱯᱟᱲᱦᱟᱜ ᱜᱤᱫᱽᱨᱟᱹ ᱠᱚ, ᱱᱚᱜᱼᱚᱭ ᱡᱮᱢᱚᱱ ᱩᱱᱟᱹᱜ ᱢᱚᱡᱽ ᱢᱚᱡᱽ ᱠᱟᱛᱷᱟ ᱟᱵᱮᱱ ᱱᱟᱜ ᱵᱮᱱ ᱞᱟᱹᱭ ᱠᱮᱜᱼᱟ ᱥᱮᱢ ᱞᱟᱹᱭ ᱠᱮᱫ ᱛᱟᱵᱚᱱᱟ ᱡᱮ ᱚᱞ ᱜᱩᱨᱩ, ᱜᱩᱨᱩ ᱜᱚᱢᱠᱮᱭᱟᱜ ᱠᱟᱛᱷᱟ, ᱪᱤᱠᱤ ᱨᱮᱱᱟᱜ ᱠᱟᱛᱷᱟ, ᱥᱟᱶᱛᱟ ᱥᱚᱢᱟᱡᱽ ᱞᱟᱦᱟ ᱨᱮᱱᱟᱜ ᱠᱟᱛᱷᱟ᱾ ᱟᱫᱚ ᱱᱤᱛ ᱠᱤ ᱩᱱᱠᱩ ᱜᱤᱫᱽᱨᱟᱹ ᱵᱟᱝ ᱯᱮ ᱰᱤᱥᱴᱟᱵ ᱮᱫ ᱠᱚᱣᱟ? ᱱᱚᱝᱠᱟ ᱠᱟᱛᱮ ᱟᱯᱮᱭᱟᱜ ᱠᱤ ᱫᱟᱭᱤᱛᱛᱚ ᱵᱟᱝ ᱠᱟᱱᱟ ᱡᱮ ᱱᱩᱠᱩ ᱟᱵᱚ ᱥᱟᱶᱛᱟ ᱥᱚᱢᱟᱡᱽ ᱞᱟᱦᱟ ᱤᱫᱤ ᱞᱟᱹᱜᱤᱫ? ᱵᱟᱝ, ᱱᱚᱣᱟ ᱧᱮᱞ ᱵᱤᱱ, ᱟᱵᱚ ᱫᱚ ᱵᱤᱥᱮᱥ ᱠᱟᱛᱮ ᱥᱟᱶᱛᱟ ᱥᱚᱢᱟᱡᱽ ᱥᱩᱥᱟᱹᱨ ᱫᱚ ᱢᱮᱱᱟᱜ ᱟᱠᱟᱫ ᱵᱚᱱ ᱜᱮᱭᱟ᱾ ᱚᱱᱟ ᱥᱟᱶᱛᱮ ᱟᱞᱮ ᱫᱚ ᱟᱯᱮ ᱠᱚᱣᱟᱜ ᱫᱟᱭᱤᱛᱛᱚ ᱵᱟᱝ ᱠᱟᱱᱟ ᱥᱟᱶᱛᱟ ᱨᱮᱱᱟᱜ, ᱥᱟᱶᱛᱟ ᱨᱮ ᱮᱱᱮ ᱮᱢᱟ? ᱟᱯᱮ ᱫᱚᱯᱮ ᱢᱮᱱ ᱮᱫᱟ ᱡᱮ ᱟᱞᱮ ᱱᱚᱣᱟ ᱛᱟᱞᱟᱛᱮ ᱵᱟᱨᱛᱟ ᱞᱮ, ᱥᱟᱸᱫᱮᱥ ᱞᱮ ᱤᱫᱤᱭᱟ᱾ ᱥᱟᱸᱫᱮᱥ ᱞᱮ ᱤᱫᱤᱭᱮᱫᱟ, ᱡᱟᱛᱮ ᱟᱵᱚ ᱩᱛᱱᱟᱹᱜ ᱢᱟ᱾ ᱢᱮᱱᱠᱷᱟᱱ ᱱᱚᱣᱟ ᱱᱚᱜᱼᱚᱭ ᱜᱤᱫᱽᱨᱟᱹᱣᱟᱜ ᱱᱚᱜᱼᱚᱭ ᱯᱮ ᱰᱤᱥᱴᱟᱵ ᱮᱫ ᱛᱟᱵᱚᱱᱟ, ᱱᱚᱣᱟ ᱩᱛᱱᱟᱹᱣ ᱦᱩᱭᱩᱜ ᱠᱟᱱᱟ? ᱟᱨ ᱱᱚᱣᱟ ᱰᱤᱥᱴᱟᱵ ᱫᱚ ᱢᱮᱱ ᱜᱟᱱᱚᱜᱼᱟ, ᱱᱚᱰᱮᱱ ᱡᱟᱛᱨᱟ ᱠᱚᱢᱤᱴᱤ ᱜᱮ᱾ ᱵᱟᱝ, ᱚᱱᱟ ᱥᱟᱶ ᱥᱟᱶᱛᱮ ᱟᱯᱮ ᱦᱚᱸᱛᱚ ᱯᱮ ᱦᱮᱡ ᱟᱠᱟᱱᱟ, ᱟᱯᱮ ᱛᱮᱯᱮ ᱩᱫᱩᱜ ᱮᱫᱟ, ᱟᱯᱮᱭᱟᱜ ᱦᱚᱸᱛᱚ ᱢᱤᱫᱴᱮᱱ ᱥᱚᱢᱟᱡᱽ ᱯᱨᱚᱛᱤ ᱟᱵᱚᱣᱟᱜ ᱫᱟᱭᱤᱛᱛᱚ ᱵᱟᱹᱱᱩᱜ ᱛᱟᱯᱮᱭᱟ? ᱱᱤᱥᱪᱚᱭ, ᱱᱤᱥᱪᱚᱭ, ᱱᱤᱥᱪᱚᱭ᱾ ᱱᱤᱛ ᱫᱚ ᱫᱟᱞ ᱡᱚᱢ ᱯᱚᱨ ᱫᱟ ᱦᱳᱞ ᱱᱤᱭᱩᱡᱽ ᱨᱮᱱ ᱨᱤᱯᱳᱨᱴᱟᱨ ᱫᱮᱵᱫᱟᱥ ᱥᱚᱨᱮᱱ ᱪᱮᱫ ᱮ ᱞᱟᱹᱭ ᱠᱮᱫ ᱛᱟᱵᱚᱱᱟ, ᱚᱱᱟ ᱫᱚ ᱟᱡᱟᱜ ᱢᱚᱪᱟ ᱠᱷᱚᱡ ᱜᱮ ᱱᱤᱛ ᱫᱚᱵᱚᱱ ᱟᱸᱡᱚᱢ ᱞᱮᱜᱮ᱾ ᱡᱚᱠᱷᱚᱱ ᱠᱷᱚᱱᱟᱜ ᱥᱳᱥᱟᱞ ᱢᱤᱰᱤᱭᱟ ᱮᱦᱚᱵ ᱟᱠᱟᱱᱟ, 2016-17 ᱠᱷᱚᱱᱟᱜ, ᱟᱨ ᱚᱱᱟ ᱠᱷᱚᱱᱟᱜ ᱢᱟᱲᱟᱝ ᱜᱮ ᱮᱦᱚᱵ ᱟᱠᱟᱱᱟ, ᱢᱮᱱᱠᱷᱟᱱ ᱩᱱ ᱠᱷᱚᱱᱟᱜ ᱡᱚᱠᱷᱚᱱ ᱠᱷᱚᱱ ᱤᱧᱤᱧ ᱵᱩᱡᱽ ᱟᱠᱟᱫᱟ ᱡᱮ ᱟᱵᱚᱣᱟᱜ ᱱᱤᱭᱩᱡᱽ ᱪᱮᱱᱮᱞ ᱠᱚ ᱵᱟᱹᱱᱩᱜᱼᱟ, ᱥᱟᱶᱛᱟ ᱥᱚᱢᱟᱡᱽ ᱨᱮ ᱚᱠᱟ ᱠᱚ ᱵᱷᱟᱹᱞᱤ ᱠᱟᱱᱟ, ᱚᱠᱟ ᱠᱚ ᱵᱟᱹᱲᱤᱡᱚᱜ ᱠᱟᱱᱟ, ᱫᱟᱲᱮᱭᱟᱜ ᱠᱟᱱ ᱜᱮᱭᱟ, ᱱᱩᱭ ᱵᱟᱹᱵᱩ ᱠᱚ ᱫᱟᱞ ᱟᱠᱟᱫᱮᱭᱟ, ᱱᱩᱭ ᱞᱟᱜᱟ ᱞᱟᱜᱟ ᱛᱮᱠᱚ ᱫᱟᱞ ᱟᱠᱟᱫᱮᱭᱟ, ᱤᱧ ᱚᱸᱰᱮ ᱠᱚ ᱫᱟᱞ ᱞᱩᱴᱩ ᱯᱩᱴᱩ ᱟᱠᱟᱫᱤᱧᱟ, ᱯᱩᱞᱤᱥ ᱠᱚ ᱦᱮᱡ ᱮᱱᱟ, ᱯᱩᱞᱤᱥ ᱦᱮᱡ ᱠᱟᱛᱮ ᱟᱞᱮ ᱠᱚ ᱵᱟᱧᱪᱟᱣ ᱠᱮᱫ ᱞᱮᱭᱟ᱾ ᱚᱯᱮᱨᱟ ᱨᱮᱱ ᱡᱟᱦᱟᱸᱭ ᱠᱚ ᱠᱟᱱᱟ ᱠᱚ, ᱜᱚᱜᱚ ᱦᱚᱲ, ᱵᱟᱵᱟ ᱦᱚᱲ, ᱜᱮᱜᱮᱨ ᱥᱮᱛᱟ ᱞᱮᱠᱟ ᱠᱚ ᱫᱷᱩᱨᱟᱹᱜ ᱠᱟᱱᱟ᱾ ᱞᱤᱴᱟᱹ ᱜᱚᱰᱮᱛ, ᱞᱤᱴᱟᱹ ᱜᱚᱰᱮᱛ ᱛᱚ? ᱞᱤᱴᱟᱹ ᱜᱚᱸᱥᱟᱭ, ᱞᱤᱴᱟᱹ ᱜᱚᱸᱥᱟᱭ ᱩᱲᱤᱥᱥᱟ ᱠᱷᱚᱱ ᱠᱚ ᱦᱮᱡ ᱟᱠᱟᱱᱟ ᱱᱩᱠᱩ ᱟᱨ ᱠᱚᱢᱤᱴᱤ ᱨᱮᱱ ᱦᱚᱲ᱾ ᱡᱟᱦᱟᱸᱭ ᱨᱚᱵᱤᱞᱟᱞ ᱥᱟᱝᱛᱮ, ᱯᱚᱛᱟᱰᱤ ᱨᱮᱱ ᱨᱚᱵᱤᱞᱟᱞ ᱥᱟᱝᱛᱮ ᱨᱚᱯᱚᱲ ᱦᱩᱭ ᱞᱮᱱᱟ ᱡᱮ, "ᱜᱚᱢᱠᱮᱧ ᱪᱟᱞᱟᱜᱼᱟ", ᱩᱱᱤ ᱢᱤᱛᱟᱹᱧ ᱠᱟᱱᱟ, "ᱚᱲᱟᱜ ᱨᱮ ᱦᱤᱡᱩᱜ ᱢᱮ᱾" ᱟᱫᱚ ᱚᱲᱟᱜ ᱨᱮᱫᱚ ᱪᱮᱫᱟᱜ ᱤᱧ ᱪᱟᱞᱟᱜᱼᱟ? ᱟᱢ ᱯᱟᱨᱥᱚᱱᱟᱞ ᱫᱚ ᱟᱢ ᱵᱟᱢ ᱦᱚᱦᱚᱣᱟᱹᱧ ᱠᱟᱱᱟ, ᱚᱯᱮᱨᱟ ᱦᱚᱛᱮᱡ ᱛᱮᱢ ᱦᱚᱦᱚᱣᱟᱹᱧ ᱠᱟᱱᱟ᱾ ᱟᱨ ᱱᱤᱭᱟᱹ ᱦᱚᱸ ᱢᱮᱱ ᱦᱩᱭ ᱠᱟᱱᱟ ᱡᱮ ᱚᱯᱮᱨᱟ ᱡᱩᱫᱤᱢ ᱦᱚᱦᱚᱣᱟᱹᱧ ᱠᱟᱱᱟ, ᱤᱧ ᱫᱚᱧ ᱨᱤᱯᱳᱨᱴᱤᱝᱟ, ᱵᱷᱟᱹᱞᱤ ᱵᱟᱹᱲᱤᱡ ᱤᱧ ᱠᱩᱞᱤᱭᱟ᱾ ᱟᱫᱚ ᱟᱨ ᱮᱴᱟᱜ ᱦᱚᱲ ᱦᱚᱸ ᱵᱟᱹᱧ ᱠᱩᱞᱤ ᱟᱠᱟᱫ ᱠᱚᱣᱟ᱾ ᱚᱱᱟ ᱨᱮᱯᱮ ᱧᱮᱞ ᱫᱟᱲᱮᱭᱟᱜᱼᱟ, ᱚᱸᱰᱮ ᱚᱱᱟ ᱵᱷᱤᱰᱤᱭᱳ ᱨᱮᱯᱮ ᱧᱮᱞ ᱫᱟᱲᱮᱭᱟᱜᱼᱟ, ᱢᱟᱹᱡᱷᱤ ᱵᱟᱵᱟᱧ ᱠᱩᱞᱤ ᱟᱠᱟᱫᱮᱭᱟ, ᱚᱸᱰᱮᱱᱤᱡ ᱢᱟᱹᱡᱷᱤ ᱵᱟᱵᱟ ᱠᱟᱱᱟᱭ ᱡᱟᱦᱟᱸᱭ᱾ ᱟᱨ ᱚᱯᱮᱨᱟ ᱨᱮᱱ ᱡᱟᱦᱟᱸᱭ ᱦᱟᱸᱜ ᱥᱮᱠᱨᱮᱴᱟᱨᱤ ᱠᱟᱱ ᱛᱟᱠᱚᱣᱟᱭ ᱥᱮ ᱠᱮᱥᱤᱭᱟᱨ ᱠᱟᱱ ᱛᱟᱠᱚᱣᱟᱭ, ᱟᱠᱚ ᱚᱱᱟᱨᱮ ᱢᱮᱱ ᱟᱠᱟᱫᱟᱭ ᱦᱟᱸᱜ, ᱩᱱᱤᱧ ᱠᱩᱞᱤ ᱟᱠᱟᱫᱮᱭᱟ, ᱚᱱᱟ ᱧᱮᱞ ᱛᱟᱵᱚᱱ ᱯᱮ᱾ ᱩᱱᱤᱧ ᱠᱩᱞᱤ ᱟᱠᱟᱫᱮᱭᱟ, ᱮᱴᱟᱜ ᱦᱚᱲ ᱫᱚ ᱟᱫᱚ ᱵᱟᱝ ᱠᱩᱞᱤ ᱦᱩᱭ ᱠᱟᱱᱟ᱾ ᱥᱮ ᱜᱚᱜᱚ ᱦᱚᱲ ᱨᱮ, ᱥᱮ ᱵᱟᱥ ᱨᱮ, ᱯᱨᱟᱭᱵᱷᱮᱴ ᱡᱟᱭᱜᱟ ᱨᱮ ᱥᱮᱱ ᱠᱟᱛᱮ ᱵᱷᱤᱰᱤᱭᱳ ᱦᱩᱭ ᱠᱟᱱᱟ, ᱱᱚᱝᱠᱟ ᱫᱚ ᱵᱟᱝ ᱠᱚᱨᱟᱣ ᱦᱩᱭ ᱠᱟᱱᱟ᱾ ᱟᱯᱮ ᱧᱮᱞ ᱛᱟᱵᱚᱱ ᱯᱮ, ᱡᱩᱫᱤ ᱤᱧ ᱵᱟᱹᱲᱤᱡ ᱮᱫᱟ, ᱟᱯᱮ ᱚᱱᱟ ᱦᱚᱸ ᱠᱚᱢᱮᱱᱴ ᱛᱟᱵᱚᱱ ᱯᱮ᱾ ᱡᱩᱫᱤ ᱵᱷᱟᱹᱞᱤ ᱦᱩᱭᱩᱜ ᱠᱟᱱᱟ, ᱱᱤᱭᱩᱡᱽ ᱛᱟᱞᱟᱛᱮ ᱟᱵᱚ ᱠᱚᱣᱟᱜ ᱵᱷᱟᱹᱞᱤ ᱦᱩᱭᱩᱜᱼᱟ ᱥᱮ ᱵᱟᱹᱲᱤᱡ ᱦᱩᱭᱩᱜᱼᱟ, ᱱᱚᱣᱟ ᱠᱚ ᱥᱮ ᱟᱵᱚ ᱱᱚᱝᱠᱟ ᱱᱤᱭᱩᱡᱽ ᱪᱮᱱᱮᱞ ᱠᱚ ᱦᱩᱭᱩᱜ ᱞᱟᱹᱠᱛᱤ ᱠᱟᱱᱟ ᱥᱮ ᱵᱟᱝ, ᱱᱚᱣᱟ ᱠᱚᱦᱚᱸ ᱠᱚᱢᱮᱱᱴ ᱛᱟᱵᱚᱱ ᱯᱮ᱾ ᱵᱟᱹᱵᱩ, ᱟᱢ ᱠᱚ ᱥᱟᱹᱨᱤ ᱥᱟᱹᱨᱤ ᱜᱮ, ᱢᱟ ᱤᱧ ᱢᱟᱠᱚ ᱫᱟᱞ ᱟᱠᱟᱫᱤᱧ, ᱟᱢ ᱦᱚᱸᱠᱚ ᱫᱟᱞ ᱟᱠᱟᱫ ᱢᱮᱭᱟ, ᱟᱢᱟᱜ ᱮᱠᱥᱯᱤᱨᱤᱭᱮᱱᱥ ᱚᱸᱰᱮ ᱛᱟᱦᱮᱸ ᱠᱟᱛᱮ ᱠᱟᱹᱴᱤᱡ ᱞᱟᱹᱭ ᱛᱟᱵᱚᱱ ᱢᱮ᱾ ᱟᱹᱰᱤ ᱜᱮ ᱦᱮᱱᱚᱥᱛᱟ ᱨᱮᱱᱟᱜ ᱥᱤᱠᱟᱨ ᱦᱩᱭ ᱠᱟᱱ ᱛᱤᱧᱟᱹ ᱚᱸᱰᱮ᱾ ᱪᱮᱫ ᱮᱢ ᱢᱮᱱᱟ, ᱤᱧ ᱫᱚ ᱪᱮᱫ ᱜᱮ ᱵᱟᱹᱧ ᱛᱟᱦᱮᱸ ᱠᱟᱱᱟ, ᱤᱧ ᱠᱷᱟᱹᱞᱤ ᱥᱩᱫᱷᱩ ᱠᱮᱢᱮᱨᱟᱢᱮᱱ ᱤᱧ ᱛᱟᱦᱮᱸ ᱠᱟᱱᱟ᱾ ᱛᱚ ᱚᱱᱟ ᱤᱭᱟᱹ ᱛᱮᱜᱮ ᱡᱟᱦᱟᱸ ᱨᱤᱯᱳর্ᱴᱟᱨ ᱫᱟᱫᱟ ᱥᱚᱸᱜᱮ ᱜᱚᱲᱚ ᱨᱤᱧ ᱛᱟᱦᱮᱸ ᱠᱟᱱᱟ, ᱢᱮᱱᱫᱟᱭ ᱪᱚ ᱦᱚᱦᱚ ᱟᱠᱟᱫ ᱵᱚᱱᱟ ᱠᱚ, ᱪᱟᱞᱟᱣ ᱦᱩᱭᱩᱜᱼᱟ᱾ ᱛᱚ ᱱᱩᱭ ᱜᱮ ᱢᱟᱡᱷᱮ ᱢᱟᱡᱷᱮ ᱠᱟᱹᱢᱤ ᱜᱚᱲᱚᱣᱟᱭ ᱛᱮ, ᱛᱚ ᱩᱱᱤ ᱥᱟᱝ ᱜᱮᱧ ᱥᱮᱱ ᱞᱮᱱᱟ᱾ ᱛᱚ ᱚᱠᱚᱭ ᱵᱟᱲᱟᱭ ᱠᱟᱱ ᱛᱟᱦᱮᱱᱟᱭ ᱱᱚᱝᱠᱟ ᱡᱮ ᱨᱤᱯᱳᱨᱴᱤᱝ ᱴᱟᱭᱤᱢ ᱨᱮ ᱟᱵᱚᱨᱮᱱ ᱦᱚᱲ ᱜᱮ, ᱟᱵᱚ ᱥᱟᱶᱛᱟ ᱨᱮᱱ ᱦᱚᱲ ᱜᱮ, ᱥᱟᱶᱛᱟ ᱨᱮᱱ ᱦᱚᱲ ᱜᱮᱠᱚ ᱫᱟᱞ ᱠᱚᱣᱟ᱾ ᱚᱱᱟ ᱫᱚ ᱟᱥᱟ ᱵᱟᱝ ᱛᱟᱦᱮᱸ ᱠᱟᱱᱟ᱾ ᱱᱤᱭᱟᱹ ᱦᱩᱭ ᱯᱚᱨᱮ ᱜᱮ ᱟᱹᱰᱤ ᱢᱚᱱᱮ ᱵᱷᱤᱛᱤᱨ ᱠᱷᱚᱱ ᱟᱜᱷᱟᱛ ᱤᱧ ᱧᱟᱢ ᱠᱟᱫᱟ ᱡᱮ ᱡᱟᱦᱟᱸᱭ ᱥᱟᱶᱛᱟ ᱞᱟᱹᱜᱤᱫ ᱵᱟᱹᱲᱤᱡ ᱵᱚᱱ ᱠᱟᱹᱢᱤᱭᱮᱫᱟ ᱥᱮ ᱢᱚᱡᱽ ᱵᱚᱱ ᱠᱟᱹᱢᱤᱭᱮᱫᱟ, ᱚᱱᱟ ᱫᱚ ᱦᱚᱲ ᱠᱚ ᱧᱮᱞᱟ᱾ ᱠᱤᱱᱛᱩ ᱚᱠᱟᱴᱷᱮᱡ ᱪᱚ ᱟᱞᱮ ᱵᱟᱹᱲᱤᱡ ᱞᱮ ᱠᱟᱹᱢᱤ ᱠᱟᱫᱟ ᱥᱮ ᱢᱚᱡᱽ ᱞᱮ ᱠᱟᱹᱢᱤ ᱠᱟᱫᱟ, ᱚᱱᱟ ᱟᱯᱮ ᱞᱟᱹᱭ ᱛᱟᱵᱚᱱᱟ᱾ ᱟᱨ ᱱᱚᱜᱼᱚᱭ ᱡᱮ ᱨᱤᱯᱳᱨᱴᱤᱝ ᱫᱟᱞᱮ, ᱱᱤᱭᱟᱹ ᱜᱮ ᱵᱷᱩᱞ ᱞᱮ ᱠᱚᱨᱟᱣ ᱠᱟᱫᱟ, ᱡᱮ ᱱᱤᱭᱟᱹ ᱞᱟᱹᱜᱤᱫ ᱫᱟᱞ ᱨᱮᱱᱟᱜ ᱠᱳᱱᱳ ᱟᱹᱭᱤᱱ ᱨᱮ ᱢᱮᱱᱟᱜ ᱠᱟᱫᱟ ᱡᱮ? ᱢᱟ ᱮᱱᱠᱷᱟᱱ ᱥᱟᱱᱟᱢ ᱦᱩᱫᱤᱥ ᱴᱤᱵᱷᱤ ᱨᱮᱱ ᱧᱮᱧᱮᱞᱤᱭᱟᱹ ᱠᱚ, ᱚᱱᱟ ᱥᱟᱶᱛᱮ ᱥᱟᱱᱟᱢ ᱤᱭᱩᱴᱩᱵᱟᱨ ᱟᱨ ᱥᱟᱱᱟᱢ ᱨᱤᱯᱳᱨᱴᱟᱨ ᱠᱚ, ᱥᱟᱱᱟᱢ ᱠᱚᱣᱟᱜ ᱜᱮ ᱱᱚᱣᱟ ᱵᱤᱪᱟᱹᱨ ᱨᱮᱱᱟᱜ ᱵᱷᱟᱨ ᱛᱟᱦᱮᱸᱭᱮᱱᱟ᱾ ᱱᱚᱣᱟ ᱵᱤᱪᱟᱹᱨ ᱵᱤᱥᱞᱮᱥᱚᱱ ᱠᱟᱛᱮ ᱵᱩᱜᱤ ᱵᱟᱹᱲᱤᱡ ᱦᱩᱫᱤᱥ ᱴᱤᱵᱷᱤ ᱨᱮᱱᱟᱜ ᱠᱚᱢᱮᱱᱴ ᱵᱚᱠᱥ ᱨᱮ ᱚᱞ ᱠᱟᱛᱮ ᱵᱟᱲᱟᱭ ᱦᱚᱪᱚᱧ ᱛᱟᱵᱚᱱ ᱯᱮ᱾ ᱢᱟ ᱮᱱᱠᱷᱟᱡ ᱥᱟᱱᱟᱢ ᱠᱚᱜᱮ ᱡᱚᱦᱟᱨ᱾